ᱡᱚᱦᱟᱨ ᱜᱮ ᱜᱟᱛᱮ ᱠᱚ, ᱛᱮᱦᱮᱧ ᱫᱚ ᱛᱚᱵᱮ ᱟ ᱛᱮ ᱟᱹᱭᱩᱨ ᱟᱠᱟᱱ ᱟᱹᱲᱟᱹ ᱠᱚᱵᱚᱱ ᱧᱮᱞᱟ, ᱥᱮ ᱟ ᱛᱮ ᱜᱟᱵᱟᱱ ᱟᱠᱟᱱ ᱟᱹᱲᱟᱹ ᱠᱚᱵᱚᱱ ᱧᱮᱞᱟ ᱟᱨ ᱵᱚᱱ ᱯᱟᱲᱦᱟᱣᱟ᱾ ᱫᱮᱞᱟ ᱛᱚᱵᱮ ᱵᱚᱱ ᱮᱛᱚᱦᱚᱵ ᱞᱮᱜᱮ᱾ ᱛᱚ ᱱᱚᱰᱮ ᱚᱞ ᱢᱮᱱᱟᱜᱼᱟ ᱟ᱾ ᱞᱟᱦᱟᱣᱟᱜ ᱵᱷᱤᱰᱤᱭᱳ ᱨᱮᱵᱚᱱ ᱧᱮᱞ ᱞᱮᱫᱟ ᱚ ᱛᱮ ᱡᱟᱦᱟᱸ ᱟᱹᱭᱩᱨ ᱟᱠᱟᱱ ᱟᱨ ᱚ ᱛᱮ ᱟᱹᱲᱟᱹ ᱵᱮᱱᱟᱣ ᱟᱠᱟᱱ, ᱚᱱᱟ ᱵᱚᱱ ᱯᱟᱲᱦᱟᱣ ᱞᱮᱫᱟ᱾ ᱱᱤᱛᱚᱝ ᱫᱚ ᱱᱤᱭᱟᱹ ᱵᱷᱤᱰᱤᱭᱳ ᱨᱮᱫᱚ ᱟ ᱛᱮ ᱟᱹᱭᱩᱨ ᱟᱠᱟᱱ ᱥᱮ ᱟ ᱛᱮ ᱟᱹᱲᱟᱹ ᱵᱮᱱᱟᱣ ᱟᱠᱟᱱ ᱱᱚᱣᱟ ᱵᱚᱱ ᱯᱟᱲᱦᱟᱣᱟ᱾ ᱛᱚ ᱟ ᱛᱮ ᱡᱟᱦᱟᱸ ᱟᱹᱲᱟᱹ ᱵᱮᱱᱟᱣ ᱟᱠᱟᱱ ᱚᱱᱟ ᱠᱚᱜᱮ ᱱᱚᱰᱮ ᱚᱞ ᱟᱠᱟᱱᱟ ᱟᱨ ᱚᱱᱟᱜᱮ ᱛᱮᱦᱮᱧ ᱫᱚᱵᱚᱱ ᱯᱟᱲᱦᱟᱣᱟ᱾ ᱫᱮᱞᱟ ᱛᱚᱵᱮ ᱵᱚᱱ ᱮᱦᱚᱵ ᱞᱮᱜᱮ᱾ ᱱᱚᱰᱮ ᱚᱞ ᱟᱠᱟᱱᱟ ᱟ᱾ ᱛᱚ ᱱᱚᱰᱮ ᱪᱮᱫ ᱚᱞ ᱟᱠᱟᱱᱟ? ᱟᱵ, ᱟ, ᱟᱱ, ᱟ, ᱵᱟᱱᱟ᱾ ᱱᱩᱭ ᱫᱚ ᱵᱟᱱᱟ ᱠᱟᱱᱟᱭ, ᱴᱷᱤᱠ ᱜᱮᱭᱟ? ᱪᱮᱫ ᱞᱮᱠᱟ ᱵᱚᱱ ᱯᱟᱲᱦᱟᱣᱟ? ᱟᱵ, ᱟ, ᱟᱱ, ᱟ, ᱵᱟᱱᱟ᱾ ᱟᱢ, ᱟ, ᱟᱨ, ᱟ, ᱟᱜ, ᱢᱟᱨᱟᱜ᱾ ᱪᱮᱫ ᱞᱮᱠᱟ? ᱟᱢ, ᱟ, ᱟᱨ, ᱟ, ᱟᱜ, ᱢᱟᱨᱟᱜ᱾ ᱡᱟᱦᱟᱸ ᱱᱩᱭ ᱟ ᱠᱟᱱᱟᱭ ᱥᱮ, ᱟᱨ ᱟ ᱛᱮᱜᱮ ᱟᱹᱭᱩᱨᱚᱜ ᱠᱟᱱᱟ, ᱟ ᱜᱮᱵᱚᱱ ᱢᱮᱱᱟ᱾ ᱪᱮᱫ ᱞᱮᱠᱟ ᱢᱮᱱᱟᱜᱼᱟ? ᱟ ᱛᱮ ᱟᱹᱭᱩᱨ ᱠᱟᱱᱟ, ᱟᱢ, ᱟ, ᱚᱱᱟᱛᱮ ᱢᱟ ᱦᱩᱭᱱᱟ᱾ ᱟᱨ ᱛᱮ ᱟᱹᱭᱩᱨ ᱠᱟᱱᱟ, ᱟ ᱛᱮ, ᱚᱱᱟᱛᱮ ᱟᱨ, ᱟ, ᱨᱟ ᱦᱩᱭ ᱠᱟᱱᱟ, ᱴᱷᱤᱠ ᱜᱮᱭᱟ? ᱢᱟᱨᱟᱜ᱾ ᱩᱥᱠᱮ ᱵᱟᱫ ᱞᱟᱛᱟᱨ ᱨᱮᱵᱚᱱ ᱧᱮᱞᱟ, ᱟ, ᱟᱵ, ᱟᱵ, ᱟ, ᱟᱵ, ᱟᱵ᱾ ᱡᱮᱢᱚᱱ ᱚ ᱛᱮ ᱟᱹᱭᱩᱨ ᱠᱚᱜ ᱠᱷᱟᱡ ᱫᱚ ᱱᱚᱣᱟ ᱫᱚ ᱚᱛ ᱵᱮᱱᱟᱣ ᱠᱚᱜᱼᱟ, ᱟᱨ ᱱᱚᱣᱟ ᱫᱚ ᱵᱮᱱᱟᱣ ᱠᱚᱜᱼᱟ ᱚᱵ᱾ ᱟᱫᱚ ᱱᱚᱰᱮ ᱫᱚ ᱟ ᱛᱮ ᱟᱹᱭᱩᱨ ᱠᱟᱱᱟ, ᱚᱱᱟᱛᱮ ᱱᱚᱰᱮ ᱫᱚ ᱟ, ᱟᱵ, ᱟᱵ ᱵᱚᱱ ᱯᱟᱲᱦᱟᱣᱟ, ᱟ, ᱟᱵ, ᱟᱵ ᱵᱚᱱ ᱯᱟᱲᱦᱟᱣᱟ, ᱴᱷᱤᱠ ᱜᱮᱭᱟ? ᱟ, ᱟᱜ, ᱟᱜ, ᱟ, ᱟᱡ, ᱟᱡ᱾ ᱡᱮᱢᱚᱱ ᱚ ᱛᱮ ᱟᱹᱭᱩᱨ ᱞᱮᱱᱟ, ᱛᱚᱠᱷᱚᱱ ᱫᱚ ᱚᱡ ᱵᱚᱱ ᱯᱟᱲᱦᱟᱣᱮᱫ ᱠᱟᱱ ᱛᱟᱦᱮᱸᱜᱼᱟ, ᱱᱤᱛᱚᱝ ᱫᱚ ᱟ ᱛᱮ ᱟᱹᱭᱩᱨ ᱠᱟᱱᱟ, ᱚᱱᱟᱛᱮ ᱟ, ᱟᱡ, ᱟᱡ ᱵᱚᱱ ᱯᱟᱲᱦᱟᱣᱟ, ᱴᱷᱤᱠ ᱜᱮᱭᱟ? ᱞᱟᱛᱟᱨ ᱨᱮᱵᱚᱱ ᱧᱮᱞᱟ, ᱟᱞ, ᱟ, ᱞᱟ, ᱟᱵ, ᱟ, ᱵᱟ, ᱟᱫ, ᱟ, ᱫᱟ, ᱟᱢ, ᱟ, ᱢᱟ᱾ ᱞᱟᱛᱟᱨ ᱨᱮ ᱚᱞ ᱠᱟᱱᱟ, ᱟᱥ, ᱟ, ᱟᱝ, ᱥᱟᱝ, ᱟᱢ, ᱟ, ᱟᱜ, ᱢᱟᱜ, ᱟᱢ, ᱟ, ᱟᱫ, ᱢᱟᱫ, ᱟᱫ, ᱟ, ᱟᱞ, ᱫᱟᱞ᱾ ᱞᱟᱛᱟᱨ ᱨᱮᱵᱚᱱ ᱧᱮᱞᱟ, ᱟᱦ, ᱟ, ᱟᱥ, ᱟ, ᱦᱟᱥᱟ, ᱟᱢ, ᱟ, ᱟᱞ, ᱟ, ᱢᱟᱞᱟ, ᱟᱜ, ᱟ, ᱟᱰ, ᱟ, ᱜᱟᱰᱟ, ᱟᱵ, ᱟ, ᱟᱦ, ᱟ, ᱵᱟᱦᱟ᱾ ᱛᱚ ᱱᱚᱜᱼᱚᱭ ᱱᱚᱝᱠᱟ ᱟ ᱛᱮ ᱡᱟᱦᱟᱸ ᱟᱹᱭᱩᱨ ᱠᱚᱜ, ᱚᱱᱟ ᱫᱚ ᱱᱚᱜᱼᱚ ᱱᱚᱝᱠᱟ ᱯᱟᱲᱦᱟᱣ ᱦᱩᱭᱩᱜᱼᱟ ᱟᱨ ᱱᱚᱝᱠᱟ ᱜᱮ ᱢᱮᱱᱚᱜᱚᱜ ᱦᱩᱭᱩᱜᱼᱟ᱾ ᱛᱚᱵᱮ ᱱᱚᱣᱟ ᱵᱷᱤᱰᱤᱭᱳ ᱨᱮᱫᱚ ᱱᱤᱱᱟᱹᱜ ᱦᱟᱹᱵᱤᱡ ᱜᱮ᱾ ᱟ ᱛᱮ ᱡᱟᱦᱟᱸ ᱟᱹᱭᱩᱨ ᱠᱟᱱ ᱫᱚ ᱱᱚᱝᱠᱟ ᱵᱚᱱ ᱯᱟᱲᱦᱟᱣᱟ᱾ ᱟᱨ ᱠᱚᱢᱮᱱᱴ ᱨᱮ ᱞᱟᱹᱭ ᱯᱮ, ᱡᱟᱦᱟᱸ ᱠᱚ ᱡᱩᱫᱤ ᱵᱟᱯᱮ ᱵᱩᱡᱷᱟᱹᱣᱟ, ᱡᱟᱦᱟᱸ ᱠᱚ ᱚᱞ ᱡᱩᱫᱤ ᱵᱟᱯᱮ ᱵᱩᱡᱷᱟᱹᱣᱟ, ᱛᱟᱦᱞᱮ ᱠᱚᱢᱮᱱᱴ ᱨᱮᱯᱮ ᱠᱩᱞᱤ ᱫᱟᱲᱮᱭᱟᱹᱧᱟᱹ, ᱤᱧ ᱚᱱᱟ ᱰᱟᱣᱩᱴ ᱤᱧ ᱠᱞᱤᱭᱟᱨ ᱠᱟᱛᱟ ᱯᱮᱭᱟ, ᱴᱷᱤᱠ ᱜᱮᱭᱟ? ᱢᱟ ᱛᱚᱵᱮ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ᱾